ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱦᱟᱞᱮ ᱜᱮ ᱯᱟᱨᱚᱢᱮᱱᱟ 30ᱥᱮ ᱡᱩᱱ, ᱥᱟᱱᱛᱟᱲ ᱦᱩᱞ᱾ ᱫᱮᱥ ᱵᱤᱫᱮᱥ ᱨᱮᱱ ᱟᱹᱫᱤᱵᱟᱹᱥᱤ ᱦᱚᱲ ᱦᱚᱯᱚᱱ ᱫᱚ ᱟᱹᱰᱤ ᱵᱷᱟᱹᱨᱤ ᱵᱷᱚᱨᱚᱢ ᱥᱟᱞᱟᱜ ᱱᱚᱣᱟ ᱫᱤᱱ ᱫᱚᱠᱚ ᱢᱟᱱᱟᱣ ᱯᱟᱞᱟᱣ ᱟᱠᱟᱫᱟ᱾ ᱟᱭᱢᱟ ᱴᱚᱴᱷᱟ ᱠᱷᱚᱱ ᱜᱮ ᱦᱩᱞ ᱨᱮᱭᱟᱜ ᱰᱚᱜᱚᱨ ᱫᱚ ᱦᱮᱡ ᱥᱮᱴᱮᱨ ᱟᱠᱟᱱ ᱜᱮᱭᱟ᱾ ᱚᱱᱟ ᱫᱚ ᱛᱟᱭᱚᱢ ᱫᱟᱨᱟᱢ ᱨᱮᱯᱮ ᱧᱮᱞ ᱧᱟᱢᱟ᱾ ᱪᱚᱞᱚ ᱮᱱᱠᱷᱟᱱ ᱛᱮᱦᱮᱧ ᱫᱚ ᱦᱩᱞ ᱥᱟᱸᱫᱮᱥ ᱥᱩᱢᱩᱝ ᱜᱮᱵᱚᱱ ᱧᱮᱞ ᱞᱮᱜᱮ᱾ ᱯᱚᱪᱷᱤᱢ ᱵᱟᱝᱞᱟ ᱥᱚᱨᱠᱟᱨ ᱯᱟᱦᱴᱟ ᱠᱷᱚᱱᱟᱜ ᱯᱚᱱᱚᱛ ᱡᱟᱠᱟᱛ ᱡᱩᱫᱟᱹ ᱡᱩᱫᱟᱹ ᱡᱮᱞᱟ ᱨᱮᱜᱮ ᱦᱩᱞ ᱢᱟᱦᱟ ᱫᱚᱠᱚ ᱢᱟᱱᱟᱣ ᱯᱟᱞᱟᱣ ᱟᱠᱟᱫᱟ᱾ ᱦᱟᱣᱲᱟ ᱡᱮᱞᱟ ᱨᱮᱭᱟᱜ ᱥᱟᱛᱨᱟᱜᱟᱪᱷᱤ ᱟᱫᱚᱨᱥᱚ ᱯᱚᱞᱞᱤ ᱟᱹᱫᱤᱵᱟᱹᱥᱤ ᱢᱚᱦᱤᱞᱟ ᱩᱱᱱᱚᱭᱚᱱ ᱥᱚᱢᱤᱛᱤᱭᱟᱜ ᱥᱟᱹᱦᱤᱡᱩᱦᱤ ᱛᱮ ᱟᱨ ᱰᱳᱢᱡᱩᱨ ᱯᱚᱧᱪᱟᱭᱮᱛ ᱥᱚᱢᱤᱛᱤ ᱟᱨ ᱵᱟᱸᱠᱲᱟ 3 ᱱᱚᱢᱵᱚᱨ ᱜᱨᱟᱢ ᱯᱚᱧᱪᱟᱭᱮᱛᱟᱜ ᱜᱚᱲᱚ ᱥᱚᱯᱚᱦᱚᱫ ᱛᱮ ᱦᱩᱞ ᱢᱟᱦᱟ ᱠᱚ ᱢᱟᱱᱟᱣ ᱯᱟᱞᱟᱣ ᱠᱮᱫᱟ᱾ ᱯᱳᱭᱞᱳ ᱨᱮ ᱪᱤᱨ ᱦᱤᱯᱤᱨ ᱟᱨ ᱵᱚᱸᱜᱟ ᱵᱩᱨᱩ ᱦᱩᱭ ᱥᱟᱹᱛ ᱮᱱᱟ᱾ ᱚᱱᱟ ᱛᱟᱭᱚᱢ ᱥᱚᱨᱠᱟᱨᱤ ᱞᱮᱠᱟᱛᱮ ᱢᱟᱡᱟᱱ 3 ᱵᱟᱡᱟᱜ ᱠᱷᱚᱱᱟᱜ ᱟᱠᱷᱲᱟ ᱮᱦᱚᱵ ᱮᱱᱟ᱾ ᱢᱟᱨᱟᱝ ᱯᱮᱲᱟ, ᱱᱮᱣᱛᱟ ᱯᱮᱲᱟ, ᱢᱟᱹᱱᱟᱱ ᱯᱮᱲᱟ ᱠᱚ ᱟᱛᱟᱝ ᱫᱟᱨᱟᱢ ᱛᱟᱭᱚᱢ ᱩᱰᱷᱟᱹᱣ ᱥᱮᱨᱮᱧ ᱠᱚ ᱟᱨᱛᱤ ᱠᱮᱫᱟ ᱢᱚᱦᱤᱞᱟ ᱥᱚᱢᱤᱛᱤ ᱨᱮᱱ ᱨᱟᱹᱥᱤᱭᱟᱹ ᱠᱚ᱾ ᱚᱱᱟ ᱟᱠᱷᱲᱟ ᱨᱮ ᱯᱚᱪᱷᱤᱢ ᱵᱟᱝᱞᱟ ᱥᱚᱨᱠᱟᱨ ᱨᱮᱱ ᱯᱮ ᱡᱚᱱᱟ MLA ᱟᱨ ᱰᱳᱢᱡᱩᱨ ᱵᱞᱚᱠ ᱟᱣᱛᱟ ᱨᱮᱭᱟᱜ 18 ᱜᱚᱴᱟᱝ ᱯᱚᱧᱪᱟᱭᱮᱛ ᱯᱨᱚᱫᱷᱟᱱ ᱥᱮᱴᱮᱨ ᱠᱚ ᱛᱟᱦᱮᱸ ᱠᱟᱱᱟ᱾ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ MLA ᱠᱚᱞᱭᱟᱱ ᱜᱷᱳᱥ ᱟᱨ ᱢᱟᱹᱱᱟᱱ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱚᱸᱰᱮᱱ BDO ᱰᱤᱯᱚᱝᱠᱚᱨ ᱫᱟᱥ᱾ ᱪᱚᱞᱚ ᱮᱱᱠᱷᱟᱱ ᱰᱳᱢᱡᱩᱨ ᱵᱞᱚᱠ ᱨᱮᱱ BDO ᱰᱤᱯᱚᱝᱠᱚᱨ ᱫᱟᱥᱟᱜ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ এক বছর যেতে না যেতে 1856 সালে আমাদের দেশের মানচিত্রে সাঁওতাল পরগনা তৈরি হয়। আপনারা জানেন, সাঁওতাল পরগনা কিন্তু স্বায়ত্তশাসিত একটি সাঁওতাল রাজ্য। দেশ স্বাধীন হওয়ার কিন্তু 100 বছর প্রায় আগে সাঁওতালরা স্বাধীন হয়েছিল, এটা মনে রাখতে হবে। আমরা 1947 সালে ভারতবাসীরা স্বাধীনতা পাই, কিন্তু সাঁওতাল পরগনা প্রায় 70% স্বাধীনতা লাভ করে 1855 সালে সাঁওতাল বিদ্রোহের মাধ্যমে, এবং ইংরেজরা সাঁওতাল পরগনা তৈরি করে। সেখানে সাঁওতাল পরগনা হওয়ার পর ওই ধরনের অত্যাচার, জমির বিলি বন্টন, সাঁওতালদের সংস্কৃতির উপরে অত্যাচার, মা বোনের উপর অত্যাচার, এগুলো প্রায় উঠে যায়। সাঁওতাল পরগনা একটা স্বাধীন এবং প্রায় সাঁওতালদের নিজেদের একটা এলাকা হিসেবে তৈরি হয়, যে সাঁওতাল পরগনা পরবর্তীকালে বিভিন্ন রাজ্যে ভাগ হয়ে আমরা আজকে যে ভারতবর্ষের মানচিত্র দেখছি সেটাই। অতএব বলতে গেলে আমাদের ইতিহাসে যেটা মানে হুল দিবস হিসেবে যেটা আমরা পালন করে আসছি, সেটাই ভারতবর্ষের প্রথম সফলতম গণবিদ্রোহ এবং পৃথিবীর ইতিহাসে উল্লেখযোগ্য গণবিদ্রোহ। সফল কারণ কি? যে তারা আলাদা করে সাঁওতাল পরগনা পেয়েছিল। এবং এই বিদ্রোহ ইতিহাসের পাতায় সারা পৃথিবীর কাছে খুব গবেষণার বিষয় আজও, যে নিপীড়িত, শোষিত এবং গরিব মানুষ যদি এক জায়গায় হয়, তাহলে এই যারা অত্যাচারী শোষক, তাদের কোনো দেশ কাল মানচিত্র হয় না। পৃথিবীর সব দেশেই এই ধরনের শোষক এবং অত্যাচারী আছে। দেশ এবং কালক্রমে সময়ের পরিবর্তনে এদের চরিত্র এবং দিক পরিবর্তন হয়। তো সেই তার বিরুদ্ধে এই বিদ্রোহ। বিদ্রোহের আমার পূর্ববর্তী বক্তারা বলেছেন যে বিদ্রোহের প্রাসঙ্গিকতা কিন্তু কখনো হারিয়ে যায় না। মানুষ যখন অত্যাচারে, শোষণে কোণঠাসা হয়, তখন আবার মানুষ সংঘবদ্ধ হয়ে বিদ্রোহ ঘোষণা করে। সেই জন্যই আমরা এই দিনগুলো পালন করি বছরের পর বছর। 166 বছর ধরে আমরা পালন করে আসছি। আমাদের মাননীয় মুখ্যমন্ত্রীর গত পরশু দিন নির্দেশ এসেছিল আমাদের ব্লকে ব্লকে যে আমাদের পালন করতে হবে। আমি এর আগে 4 বছর এরকম ট্রাইবাল এলাকায় বিডিওশিপ করে এসেছি। আমি বাঁকুড়া রায়পুর ব্লকে বিডিও ছিলাম 4 বছর। সেখানে এই প্রোগ্রাম আমরা সেখানে অনেক বেশি করে করতাম, অনেক বড় করে। কিন্তু যেহেতু এখানে আদিবাসী জনসমাজের সংখ্যাটা অনেক অল্প, আর আমি বাঁকুড়া যেখানে করেছি 80% সেখানে সাঁওতাল অধ্যুষিত এলাকা, ফলে তার সঙ্গে এই অনুষ্ঠানের প্রাসঙ্গিকতা একটু অন্যরকম ডাইমেনশন ডিফারেন্স হয়। কিন্তু আজকের অনুষ্ঠানে পৃথিবীর সমস্ত জায়গায় যেখানেই আজকের অনুষ্ঠান হচ্ছে, এই অনুষ্ঠান যেখানে পালিত হচ্ছে, তার তাৎপর্য সব জায়গাতেই সমান, যে ভারতবর্ষের ইতিহাসে এই দেশ স্বাধীন হওয়ার 100 বছর প্রায় আগে সাঁওতালরা বিদ্রোহ ঘোষণা করে তাদের দেশকে এক নিজেদের দ্বারা নিয়ন্ত্রিত নিজেদের সংস্কৃতিকে বাঁচানোর লক্ষ্যে সাঁওতাল পরগনা করেছিলেন। 1855 30 ᱡᱩᱱ ᱨᱮ ᱥᱤᱫᱩ ᱠᱟᱹᱱᱦᱩ ᱦᱩᱞ ᱵᱟᱹᱭᱥᱤ ᱫᱚᱠᱤᱱ ᱦᱚᱦᱚ ᱞᱮᱫᱟ᱾ ᱵᱤᱨᱵᱷᱩᱢ ᱡᱮᱞᱟ ᱨᱮᱭᱟᱜ ᱥᱤᱣᱲᱤ 1 ᱱᱚᱢᱵᱚᱨ ᱵᱞᱚᱠ ᱵᱷᱩᱨᱠᱩᱱᱟ ᱨᱮ ᱢᱩᱠᱷᱭᱚᱢᱚᱱᱛᱨᱤ ᱢᱟᱱᱚᱛᱤ ᱢᱚᱢᱚᱛᱟ ᱵᱚᱱᱫᱳᱯᱟᱫᱷᱭᱟᱭᱟᱜ ᱜᱚᱲᱚ ᱥᱚᱯᱚᱦᱚᱫ ᱛᱮ ᱟᱨ ᱵᱤᱨᱵᱷᱩᱢ ᱡᱮᱞᱟ ᱯᱨᱚᱥᱟᱥᱚᱱ ᱯᱟᱦᱴᱟ ᱠᱷᱚᱱ ᱠᱚ ᱥᱟᱯᱲᱟᱣ ᱞᱮᱫᱟ ᱱᱮᱥᱟᱜ 30 ᱡᱩᱱ ᱦᱩᱞ ᱢᱟᱦᱟ ᱟᱠᱷᱲᱟ ᱟᱨ ᱟᱹᱰᱤ ᱡᱟᱠ ᱡᱚᱢᱚᱠ ᱥᱟᱞᱟᱜ ᱦᱩᱭ ᱯᱟᱨᱚᱢᱮᱱᱟ᱾ ᱥᱮᱴᱮᱨ ᱠᱚ ᱛᱟᱦᱮᱸ ᱠᱟᱱ ᱱᱮᱣᱛᱟ ᱯᱮᱲᱟ ᱠᱚ ᱥᱟᱨᱡᱚᱢ ᱰᱷᱟᱹᱣᱨᱟᱹᱜ, ᱠᱟᱹᱯᱤ ᱥᱟᱶᱛᱮ ᱯᱟᱹᱧᱪᱤ ᱟᱨ ᱞᱚᱴᱟ ᱫᱟᱜ ᱟᱛᱮ ᱜᱚᱰ ᱡᱚᱦᱟᱨ ᱛᱟᱞᱟ ᱛᱮᱠᱚ ᱟᱛᱟᱝ ᱫᱟᱨᱟᱢ ᱠᱮᱫ ᱠᱚᱣᱟ᱾ ᱚᱱᱟ ᱛᱟᱭᱚᱢ ᱥᱤᱫᱩ ᱠᱟᱹᱱᱦᱩ ᱛᱟᱹᱠᱤᱱᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱟᱨ ᱡᱮᱞᱟ ᱥᱟᱥᱚᱠ ᱵᱤᱫᱷᱟᱱ ᱨᱟᱭ ᱥᱟᱶᱛᱮ ᱥᱚᱵᱷᱟᱫᱷᱤᱯᱚᱛᱤ, ᱮᱥᱯᱤ, ᱮᱢᱯᱤ ᱱᱩᱠᱩ ᱠᱚᱣᱟᱜ ᱛᱤ ᱛᱮ ᱵᱮᱡᱷᱟ ᱛᱩᱧ ᱛᱟᱞᱟᱛᱮ ᱱᱟᱜᱟᱢ ᱟᱱᱟᱜ ᱦᱩᱞ ᱢᱟᱦᱟ ᱟᱠᱷᱲᱟ ᱠᱚ ᱩᱰᱷᱟᱹᱣ ᱥᱟᱹᱜᱩᱱ ᱠᱮᱫᱟ᱾ ᱡᱮᱞᱟ ᱯᱨᱚᱥᱟᱥᱚᱱ ᱠᱚᱣᱟᱜ ᱵᱮᱡᱷᱟ ᱛᱩᱧ ᱛᱟᱞᱟᱛᱮ ᱦᱩᱞ ᱢᱟᱦᱟ ᱟᱠᱷᱲᱟ ᱩᱰᱷᱟᱹᱣ ᱫᱚ ᱦᱩᱞ ᱢᱟᱦᱟ ᱨᱮᱭᱟᱜ ᱱᱟᱜᱟᱢ ᱨᱮᱫᱚ ᱱᱚᱣᱟ ᱜᱮ ᱯᱳᱭᱞᱳ᱾ ᱟᱵᱚ ᱥᱟᱱᱛᱟᱲ ᱦᱚᱲ ᱠᱚᱴᱷᱮᱱ ᱫᱚ ᱟᱹᱰᱤ ᱜᱚᱨᱚᱵᱟᱱᱟᱜ ᱜᱮ ᱠᱟᱱᱟ᱾ ᱦᱩᱞ ᱢᱟᱦᱟ ᱢᱟᱱᱟᱣ ᱛᱟᱞᱟᱛᱮ ᱠᱳᱵᱷᱤᱰ ᱵᱷᱮᱠᱥᱤᱱ ᱨᱮᱭᱟᱜ ᱦᱚᱸ ᱥᱩᱵᱤᱫᱷᱟ ᱛᱟᱦᱮᱸ ᱠᱟᱱᱟ, ᱥᱟᱶᱛᱮ ᱥᱚᱨᱠᱟᱨ ᱯᱟᱦᱴᱟ ᱠᱷᱚᱱ ᱟᱭᱢᱟ ᱞᱮᱠᱟᱱ ᱫᱚᱯᱛᱚᱨ ᱨᱮᱭᱟᱜ ᱥᱴᱚᱞ ᱠᱚ ᱵᱟᱹᱭᱥᱟᱹᱣ ᱞᱮᱫᱟ, ᱡᱟᱦᱟᱸ ᱨᱮᱫᱚ ᱥᱟᱫᱷᱟᱨᱚᱱ ᱦᱚᱲ ᱠᱚ ᱚᱱᱟ ᱯᱨᱚᱠᱚᱞᱯᱚ ᱥᱮ ᱯᱟᱱᱛᱷᱟ ᱨᱮᱭᱟᱜ ᱥᱩᱡᱳᱜᱽ ᱥᱩᱵᱤᱫᱷᱟ ᱠᱚ ᱧᱟᱢ ᱢᱟ ᱥᱮ ᱱᱚᱣᱟ ᱠᱚ ᱥᱩᱵᱤᱫᱷᱟ ᱠᱷᱚᱱ ᱟᱞᱚ ᱠᱚ ᱮᱛᱚᱢᱚᱜ ᱢᱟ᱾ ᱚᱱᱟ ᱠᱚ ᱯᱨᱚᱠᱚᱞᱯᱚ ᱥᱮ ᱯᱟᱱᱛᱷᱟ ᱠᱚᱫᱚ ᱦᱩᱭᱩᱜ ᱠᱟᱱᱟ ᱦᱚᱲᱢᱚ ᱥᱟᱶᱟᱨ ᱟᱨ ᱜᱷᱟᱨᱚᱸᱡᱽ ᱩᱛᱱᱟᱹᱣ ᱵᱤᱵᱷᱟᱜᱽ, ᱡᱚᱢ ᱧᱩ ᱥᱟᱨᱵᱷᱟᱨ ᱫᱚᱯᱛᱚᱨ, ᱥᱚᱢᱟᱡᱽ ᱠᱚᱞᱭᱟᱱ ᱵᱤᱵᱷᱟᱜᱽ, ᱠᱚᱱᱱᱟᱥᱨᱤ ᱨᱩᱯᱚᱥᱨᱤ ᱵᱤᱵᱷᱟᱜᱽ, 100 ᱫᱤᱱ ᱠᱟᱹᱢᱤ ᱨᱮᱭᱟᱜ ᱯᱟᱱᱛᱷᱟ ᱟᱨᱦᱚᱸ ᱮᱢᱟᱱᱟᱜ ᱠᱚ᱾ ᱱᱚᱣᱟ ᱦᱩᱞ ᱢᱟᱦᱟ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱢᱟᱨᱟᱝ ᱯᱮᱲᱟ ᱞᱮᱠᱟᱛᱮ ᱵᱳᱞᱯᱩᱨ ᱞᱳᱠᱥᱚᱵᱷᱟ ᱥᱟᱝᱥᱚᱫ ᱢᱟᱱᱚᱛᱟᱱ ᱚᱥᱤᱛ ᱢᱟᱞ, ᱵᱤᱨᱵᱷᱩᱢ ᱡᱮᱞᱟ ᱯᱚᱨᱤᱥᱚᱫ ᱨᱮᱱ ᱢᱮᱱᱴᱚᱨ ᱟᱨ ᱞᱟᱞᱯᱩᱨ ᱵᱤᱫᱷᱟᱱ ᱥᱚᱵᱷᱟ ᱨᱮᱱ ᱵᱤᱫᱷᱟᱭᱚᱠ ᱢᱟᱱᱚᱛᱟᱱ ᱚᱵᱷᱤᱡᱤᱛ ᱥᱤᱱᱦᱟ, ᱥᱤᱣᱲᱤ ᱵᱤᱫᱷᱟᱱ ᱥᱚᱵᱷᱟ ᱨᱮᱱ ᱮᱢᱮᱞᱮ ᱢᱟᱱᱚᱛᱟᱱ ᱵᱤᱠᱟᱥ ᱨᱟᱭ ᱪᱳᱣᱫᱷᱩᱨᱤ, ᱵᱤᱨᱵᱷᱩᱢ ᱡᱮᱞᱟ ᱯᱚᱨᱤᱥᱚᱫ ᱨᱮᱱ ᱥᱚᱦᱚᱠᱟᱨᱤ ᱥᱚᱵᱷᱟᱫᱷᱤᱯᱚᱛᱤ ᱢᱟᱱᱚᱛᱟᱱ ᱱᱚᱱᱫᱮᱥᱣᱚᱨ ᱢᱚᱱᱰᱚᱞ, ᱵᱤᱨᱵᱷᱩᱢ ᱡᱮᱞᱟ ᱥᱟᱥᱚᱱᱤᱭᱟᱹ ᱢᱟᱱᱚᱛᱟᱱ ᱵᱤᱫᱷᱟᱱ ᱨᱟᱭ, ᱵᱤᱨᱵᱷᱩᱢ ᱡᱮᱞᱟ ᱟᱹᱨᱩᱠᱷᱤᱭᱟᱹ ᱥᱮ ᱮᱥᱯᱤ ᱱᱚᱜᱮᱱᱫᱨᱚᱱᱟᱛᱷ ᱛᱨᱤᱯᱟᱴᱷᱤ, ᱪᱟᱥ ᱟᱵᱟᱫ ᱟᱨ ᱥᱚᱢᱚᱵᱟᱭ ᱥᱛᱷᱟᱭᱤ ᱥᱚᱢᱤᱛᱤ ᱨᱮᱱ ᱠᱚᱨᱢᱟᱫᱷᱚᱠᱠᱷᱚ ᱢᱟᱱᱚᱛᱟᱱ ᱵᱤᱥᱣᱚᱡᱤᱛ ᱢᱟᱱᱰᱤ, ᱰᱮᱯᱩᱴᱤ ᱰᱟᱭᱨᱮᱠᱴᱚᱨ ᱚᱯᱷ ᱦᱚᱨᱴᱤᱠᱟᱞᱪᱟᱨ ᱢᱟᱱᱚᱛᱟᱱ ᱢᱤᱞᱚᱱ ᱵᱮᱥᱨᱟ, ᱤᱞᱟᱢᱵᱟᱡᱟᱨ ᱯᱚᱧᱪᱟᱭᱮᱛ ᱥᱚᱢᱤᱛᱤ ᱨᱮᱱ ᱥᱚᱵᱷᱟᱯᱚᱛᱤ ᱢᱟᱱᱚᱛᱟᱱ ᱥᱩᱱᱤᱞ ᱴᱩᱰᱩ, ᱢᱟᱪᱮᱛ ᱟᱨ ᱚᱱᱚᱞᱤᱭᱟᱹ ᱥᱮ ᱥᱟᱶᱦᱮᱫ ᱥᱩᱥᱟᱹᱨᱤᱭᱟᱹ ᱢᱟᱱᱚᱛᱟᱱ ᱥᱚᱛᱤᱞᱟᱞ ᱢᱩᱨᱢᱩ, ᱜᱤᱫᱽᱨᱟᱹ ᱟᱨ ᱛᱤᱨᱞᱟᱹ ᱠᱚ ᱵᱷᱟᱹᱞᱟᱹᱭ ᱥᱚᱢᱤᱛᱤ ᱨᱮᱱ ᱠᱚᱨᱢᱟᱫᱷᱚᱠᱠᱷᱚ ᱡᱚᱭᱱᱟᱵ ᱠᱷᱟᱛᱩᱱ ᱥᱟᱶᱛᱮ ᱥᱮᱴᱮᱨ ᱠᱚ ᱛᱟᱦᱮᱸ ᱠᱟᱱᱟ ᱥᱟᱸᱜᱮ ᱥᱟᱱᱛᱟᱲ ᱦᱚᱯᱚᱱ ᱠᱚ᱾ ᱚᱱᱠᱟᱜᱮ ᱯᱚᱪᱷᱤᱢ ᱵᱟᱝᱞᱟ ᱯᱚᱱᱚᱛ ᱨᱮᱭᱟᱜ ᱵᱤᱨᱵᱷᱩᱢ ᱡᱮᱞᱟ ᱨᱮᱭᱟᱜ ᱢᱚᱦᱚᱢᱢᱚᱫᱽ ᱵᱟᱡᱟᱨ ᱨᱮ ᱥᱚᱨᱠᱟᱨᱤ ᱜᱚᱲᱚ ᱥᱚᱯᱚᱦᱚᱫ ᱛᱮ ᱦᱩᱞ ᱢᱟᱦᱟ ᱠᱚ ᱢᱟᱱᱟᱣ ᱯᱟᱞᱟᱣ ᱠᱮᱫᱟ᱾ অত্যন্ত গুরুত্বপূর্ণ দিন হুল দিবস, এবং এই হুল দিবসের দুই নেতা সিধু এবং কানু প্রতিকৃতিতে পুষ্প অর্পণ করছেন। আমরা ধন্যবাদ জানাই এবং এই মুহূর্তে আমরা অত্যন্ত গর্বিত এবং আনন্দিত। এই মুহূর্তে বরণ পর্ব সেরে নিচ্ছেন ধরাইয়ের টিম সদস্যরা। আজকে দিবস বেসিক্যালি আদিবাসী সমাজ জন্য খুব বিশেষ দিবস আছে, পবিত্র দিবস আছে। পুলিশ ওনার সঙ্গে আমরা একটু ওনার খুশিতে ওনার সুযোগ দিতে চাইছি, সহযোগ করতে চাইছি আজকে। এই জন্য আমরা এখানে একটু, এই কোভিড-19 সিচুয়েশন অনেক দিন থেকেই চলছে, আপনারা জানেন, মানুষ স্ট্রেসে আছে, একটু সুরক্ষিত রাখার একটু চাপ আছে ওর উপরে। তো আমরা একটু এখানে এই ফুটবল টুর্নামেন্ট ছোট করাচ্ছি, এখানে স্থানীয় আদিবাসী থাকবে, তারপরে আমার যে পুলিশের টিম আছে। এর ছাড়া যে উদ্দেশ্য আছে, এই উদ্দেশ্য এই আছে, আপনারা জানেন, মাননীয় মুখ্যমন্ত্রীর অনুপ্রেরণায় আমরা কমিউনিটি পুলিশিংয়ের অনেকটা প্রোগ্রাম এই জেলায় করাচ্ছি। আর বর্তমান সরকার যে আছে, ও আদিবাসী সমাজ জন্য অনেকটাই প্রকল্প করছে। পুলিশের সুযোগ দিয়ে আমরা যে কিছু করতে পারি, এনার একটু বিশেষ দিন আছে আজকে। আমার সবের লোকের বি বিশেষ দিন আছে। বেসিক্যালি যে সিধু কানু ছিলেন ইয়া আপনার চাঁদ ভৈরব ছিলেন, ওনারা অনেকটা দেশের প্রথম স্বতন্ত্রতা সংগ্রাম আমরা বলবো ওখান থেকেই স্টার্ট হয়েছিল। প্রায় 50,000 মানুষ একসঙ্গে সংগঠিত করে এত বড় আন্দোলন খাড়া করা সরল ছিল না ওই সময়, জবকি ব্রিটিশ সরকার ছিল, আপনারা জানেন কত ওরা দমন করতো। তো আমি ওনাকে সব আদিবাসী সমাজের আমার লোক আছে, বন্ধু আছে, ওনাকে শ্রদ্ধা জানাই। আর আগামী দিনে भी আমরা অনেকটা এমন প্রোগ্রাম করব। একটু বৃষ্টিকাল আছে, কমে যায়, তারপরে কিছুদিন পরেই আমরা একটু যে বিচার করছি কি আদিবাসী যে আমার ছেলে মেয়ে আছে, যে একটু প্রতিভাবান আছে, ওনার জন্য আমরা কম্পিউটার কোচিংয়ের এখানে ব্যবস্থা করছি। তারপরে পুলিশ যে ভর্তি, ওর ভিতরে ওনাকে একটু কোচিং কী করে দেওয়া যায়, সো that ওনারা অ্যাকোমোডেট হতে পারেন এই পুলিশ ভিতরে আর সরকারি চাকরি ভিতরে। বেসিক্যালি পুলিশ চাইছে কি আমরা মানুষের কাছে কি করে যেতে পারবো। মাননীয় মুখ্যমন্ত্রী অনুপ্রেরণায় উনি চান কি যে পুলিশের একটু মুখ আছে, মানবিক মুখ হয়ে পুলিশ কাজ করে, মানুষের সঙ্গে দাঁড়ায়। তো একটু চেষ্টা আছে। আজকে এই দিনে আমরা খুশি আছি কি এনার এই যে উৎসব আছে, ওর ভিতরে আমরা পার্টিসিপেট করতে পারছি। Thank you, sir. Thank you. ᱱᱚᱝᱠᱟ ᱜᱮ ᱫᱚᱠᱠᱷᱤᱱ ᱫᱤᱱᱟᱡᱽᱯᱩᱨ ᱡᱮᱞᱟ ᱤᱥᱞᱟᱢᱯᱩᱨ ᱵᱞᱚᱠ ᱟᱣᱛᱟ ᱨᱮᱱ ᱟᱹᱫᱤᱵᱟᱹᱥᱤ ᱡᱩᱢᱤ ᱨᱩᱠᱷᱤᱭᱟᱹ ᱠᱚᱢᱤᱴᱤ ᱟᱨ ᱳᱭᱮᱥᱴ ᱵᱮᱝᱜᱚᱞ ᱥᱤᱰᱤᱭᱩᱞ ᱴᱨᱟᱭᱤᱵᱽ ᱮᱥᱳᱥᱤᱭᱮᱥᱚᱱ ᱟᱜ ᱡᱩᱜᱩᱫ ᱠᱩᱨᱩᱢᱩᱴᱩ ᱛᱮ ᱦᱩᱞ ᱢᱟᱦᱟ ᱠᱚ ᱢᱟᱱᱟᱣ ᱯᱟᱞᱟᱣ ᱟᱠᱟᱫᱟ᱾ ᱦᱩᱞ ᱢᱟᱦᱟ ᱢᱟᱱᱟᱣ ᱟᱠᱷᱲᱟ ᱠᱷᱚᱱ ᱜᱮ ᱯᱷᱮᱠ ST certificate ᱤᱥᱩ ᱞᱟᱹᱭᱛᱮ ᱟᱹᱰᱤ ᱠᱚᱲᱨᱟ ᱠᱚ ᱨᱚᱲ ᱫᱟᱨᱟᱢ ᱟᱠᱟᱫᱟ᱾ ᱥᱤᱫᱩ ᱠᱟᱹᱱᱦᱩ ᱡᱤᱛᱠᱟᱹᱨ! ᱥᱤᱫᱩ ᱠᱟᱹᱱᱦᱩ ᱡᱤᱛᱠᱟᱹᱨ! ᱩᱲᱤᱥᱥᱟ ᱯᱚᱱᱚᱛ ᱨᱮᱭᱟᱜ ᱫᱷᱮᱱᱠᱟᱱᱟᱞ ᱡᱮᱞᱟ ᱵᱷᱟᱞᱩᱛᱟᱱᱜᱚᱲ ᱨᱮ 30 ᱡᱩᱱ ᱦᱩᱞ ᱢᱟᱦᱟ ᱢᱟᱱᱟᱣ ᱥᱟᱶᱛᱮ ᱡᱟᱦᱮᱨ ᱟᱭᱳ ᱚᱞ ᱤᱛᱩᱱ ᱟᱥᱲᱟ ᱨᱮᱱ ᱟᱪᱮᱫ ᱟᱪᱮᱛᱟᱹᱱᱤ ᱠᱚ ᱥᱤᱫ ᱥᱟᱠᱟᱢ ᱠᱚ ᱪᱟᱞᱟᱫ ᱠᱚᱣᱟ᱾ ᱱᱚᱣᱟ ᱦᱩᱞ ᱢᱟᱦᱟ ᱢᱟᱱᱟᱣ ᱟᱠᱷᱲᱟ ᱨᱮ ᱱᱮᱣᱛᱟ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱡᱮᱞᱟ ᱯᱟᱨᱜᱟᱱᱟ ᱵᱟᱵᱟ ᱢᱟᱫᱷᱚᱵᱟᱱᱚᱱᱫᱚ ᱢᱟᱱᱰᱤ, ᱡᱮᱞᱟ ᱡᱚᱜᱽ ᱯᱟᱨᱜᱟᱱᱟ ᱜᱳᱵᱤᱱᱫᱚ ᱴᱩᱰᱩ, ᱡᱮᱞᱟ ᱯᱟᱨᱟᱱᱤᱠ ᱥᱮ ᱡᱟᱦᱮᱨ ᱟᱭᱳ ᱚᱞ ᱤᱛᱩᱱ ᱟᱥᱲᱟ ᱨᱮᱱ ᱢᱟᱪᱮᱛ ᱥᱚᱦᱚᱫᱮᱵ ᱴᱩᱰᱩ, ᱯᱤᱲ ᱯᱟᱨᱜᱟᱱᱟ ᱨᱩᱯᱟᱹᱭ ᱢᱩᱨᱢᱩ, ᱢᱟᱹᱡᱷᱤ ᱵᱟᱵᱟ ᱵᱚᱨᱥᱚ ᱦᱮᱢᱵᱨᱚᱢ ᱟᱨ ᱵᱷᱤᱢᱥᱮᱱ ᱦᱮᱢᱵᱨᱚᱢ, ᱱᱟᱭᱠᱮ ᱵᱟᱵᱟ ᱵᱟᱫᱚᱞ ᱢᱟᱱᱰᱤ ᱥᱟᱶᱛᱮ ᱟᱛᱳ ᱨᱮᱱ ᱥᱟᱱᱟᱢ ᱥᱟᱱᱛᱟᱲ ᱟᱭᱳ ᱵᱟᱵᱟ ᱵᱚᱭᱦᱟ ᱵᱩᱦᱤᱱ ᱥᱮᱴᱮᱨ ᱠᱚ ᱛᱟᱦᱮᱸ ᱠᱟᱱᱟ᱾ ᱛᱮᱦᱮᱧ ᱱᱚᱣᱟ ᱩᱱᱩᱭᱦᱟᱹᱨ ᱫᱤᱱ ᱞᱮᱠᱟᱛᱮ ᱥᱟᱱᱛᱟᱲ ᱵᱤᱨᱳᱫᱷ ᱨᱮ ᱩᱱᱠᱤᱱᱟᱜ ᱱᱟᱜᱟᱢ ᱯᱟᱸᱡᱟ ᱞᱟᱹᱜᱤᱫ ᱛᱮ ᱟᱵᱚᱨᱮᱱ ᱠᱷᱮᱨᱣᱟᱲ ᱠᱚ ᱟᱜᱟᱢ ᱰᱟᱦᱟᱨ ᱨᱮ ᱚᱠᱟ ᱞᱮᱠᱟᱨᱮ ᱥᱩᱜᱩᱲ ᱛᱮ ᱟᱨ ᱢᱟᱲᱟᱝ ᱥᱮᱱ ᱵᱚᱱ ᱞᱟᱦᱟ ᱠᱮᱭᱟ ᱟᱨ ᱵᱚᱱ ᱥᱮᱱ ᱠᱮᱭᱟ, ᱚᱱᱟ ᱰᱟᱦᱟᱨ ᱜᱮ ᱯᱟᱸᱡᱟ ᱦᱩᱭᱩᱜ ᱠᱟᱱᱟ᱾ ᱚᱱᱟ ᱤᱫᱤ ᱠᱟᱛᱮ ᱛᱮᱦᱮᱧ ᱱᱚᱣᱟ ᱦᱩᱞ ᱢᱟᱦᱟ ᱨᱮ ᱱᱩᱠᱩ ᱥᱟᱱᱟᱢ ᱢᱟᱪᱮᱛ ᱢᱟᱪᱮᱛᱟᱹᱱᱤ ᱠᱚ ᱫᱩ ᱫᱮᱞᱟ ᱟᱠᱟᱱᱟ ᱠᱚ ᱟᱨ ᱚᱱᱟ ᱱᱚᱣᱟ ᱥᱤᱫᱩ ᱠᱟᱹᱱᱦᱩ ᱦᱩᱞ ᱢᱟᱦᱟ ᱨᱮ ᱡᱟᱹᱥᱛᱤ ᱠᱟᱭᱛᱮ ᱟᱜᱟᱢ ᱰᱟᱦᱟᱨ ᱡᱩᱫᱤ ᱵᱚᱱ ᱯᱟᱸᱡᱟᱭᱟ, ᱤᱱᱟᱹ ᱠᱷᱟᱱ ᱫᱚ ᱥᱮᱪᱮᱫ ᱜᱮ ᱡᱚᱛᱚ ᱠᱷᱚᱱ ᱥᱮᱬᱟᱦᱟ ᱟᱨ ᱥᱮᱪᱮᱫ ᱜᱮ ᱟᱹᱭᱩᱨ ᱤᱫᱤ ᱵᱚᱱᱟᱭ ᱟᱜᱟᱢ ᱰᱟᱦᱟᱨ ᱛᱮ᱾ ᱱᱚᱣᱟ ᱫᱤᱥᱟᱹ ᱠᱟᱛᱮ ᱛᱮᱦᱮᱧ ᱱᱚᱣᱟ ᱦᱩᱞ ᱢᱟᱦᱟ ᱨᱮ ᱡᱟᱦᱮᱨ ᱟᱭᱳ ᱚᱞ ᱤᱛᱩᱱ ᱟᱥᱲᱟ ᱨᱮᱱ ᱟᱪᱮᱛ ᱟᱪᱮᱛᱟᱹᱱᱤ ᱠᱚ ᱟᱨ ᱱᱩᱠᱩ ᱜᱤᱫᱟᱹᱨ ᱠᱚ ᱟᱠᱚ ᱪᱟᱞᱟᱣᱮᱱ ᱥᱮᱨᱢᱟ ᱵᱤᱱᱤᱰ ᱡᱟᱦᱟᱸ ᱠᱚ ᱮᱢ ᱞᱮᱜᱼᱟ, ᱵᱤᱰᱟᱹᱣ ᱠᱚ ᱮᱢ ᱞᱮᱜᱼᱟ ᱠᱚ, ᱚᱱᱟ ᱵᱤᱱᱤᱰ ᱥᱤᱫ ᱥᱟᱠᱟᱢ ᱛᱮᱦᱮᱧ ᱱᱚᱣᱟ ᱚᱵᱥᱚᱨ ᱨᱮ ᱮᱢ ᱦᱩᱭᱮᱱᱟ᱾ ᱟᱨ ᱱᱚᱣᱟ ᱵᱷᱟᱹᱞᱩᱴᱟᱝᱜᱚᱨ ᱡᱟᱦᱮᱨ ᱟᱭᱳ ᱤᱛᱩᱱ ᱟᱥᱲᱟ ᱵᱷᱟᱹᱞᱩᱴᱟᱝᱜᱚᱨ ᱜᱨᱟᱢ ᱨᱮ᱾ ᱛᱚᱵᱮ ᱩᱱᱠᱩ ᱠᱚ ᱤᱫᱤ ᱠᱟᱛᱮ ᱟᱜᱟᱢ ᱥᱮᱱ ᱱᱚᱣᱟ ᱩᱭᱦᱟᱹᱨ ᱢᱮᱱᱟᱜᱼᱟ ᱡᱮ ᱱᱚᱣᱟ ᱥᱤᱧᱚᱛ ᱡᱟᱠᱟᱛ ᱨᱮ ᱟᱨ ᱵᱟᱝᱢᱟ ᱯᱩᱱᱭᱟᱹ ᱢᱚᱬᱮ ᱜᱚᱴᱟᱝ ᱯᱚᱱᱚᱛ ᱨᱮ ᱡᱟᱦᱟᱸ ᱜᱩᱨᱩ ᱜᱚᱢᱠᱮᱭᱟᱜ ᱩᱭᱦᱟᱹᱨ ᱛᱟᱦᱮᱸ ᱠᱟᱱᱟ ᱟᱨ ᱵᱟᱝ ᱵᱤᱨ ᱠᱚᱣᱟᱜ ᱡᱟᱦᱟᱸ ᱟᱜᱟᱢ ᱢᱮᱱᱟᱜᱼᱟ, ᱩᱭᱦᱟᱹᱨ ᱛᱟᱦᱮᱸ ᱠᱟᱱᱟ, ᱚᱱᱟ ᱵᱟᱝ ᱛᱤᱭᱳᱜ ᱦᱩᱭ ᱟᱠᱟᱱᱟ, ᱵᱟᱝ ᱥᱮᱴᱮᱡ ᱦᱩᱭ ᱟᱠᱟᱱᱟ᱾ ᱚᱱᱟ ᱥᱮᱴᱮᱡ ᱞᱟᱹᱜᱤᱫ ᱛᱮ ᱟᱨ ᱚᱱᱟ ᱨᱮᱱᱟᱜ ᱥᱚᱱᱮᱨ ᱥᱤᱫ ᱦᱟᱛᱟᱣ ᱞᱟᱹᱜᱤᱫ ᱛᱮ ᱟᱨ ᱵᱟᱝᱢᱟ ᱚᱞᱪᱤᱠᱤ ᱪᱷᱟᱨᱟᱣ ᱵᱟᱛᱟᱣ, ᱡᱟᱹᱛᱤ, ᱥᱟᱶᱛᱟ ᱟᱨ ᱫᱷᱚᱨᱚᱢ ᱨᱮᱱᱟᱜ ᱟᱹᱭᱫᱟᱹᱨ ᱦᱟᱛᱟᱣ ᱞᱟᱹᱜᱤᱫ ᱛᱮ ᱛᱮᱦᱮᱧ ᱱᱚᱣᱟ ᱠᱤᱨᱟᱹ ᱱᱚᱰᱮ ᱦᱟᱛᱟᱣ ᱟᱠᱟᱱᱟ᱾ ᱟᱨ ᱢᱤᱥᱚᱱ ᱚᱞᱪᱤᱠᱤ 2025 ᱰᱷᱮᱝᱠᱟᱱᱟᱲ ᱦᱚᱱᱚᱛ ᱨᱮ ᱜᱮᱞᱮ ᱵᱤᱞᱤ ᱞᱟᱹᱜᱤᱫ ᱛᱮ ᱟᱨ ᱜᱤᱫᱟᱹᱨ ᱠᱚ ᱱᱤᱛᱚᱜ ᱱᱚᱣᱟ ᱡᱩᱜᱽ ᱨᱮ ᱡᱟᱦᱟᱸ ᱞᱮᱠᱟ ᱞᱟᱦᱟᱨᱮ ᱵᱤᱨ ᱠᱚ ᱟᱵᱚᱨᱮᱱ ᱥᱟᱱᱛᱟᱲ ᱠᱷᱮᱨᱣᱟᱲ ᱠᱚᱠᱚ ᱞᱟᱹᱲᱦᱟᱹᱭ ᱞᱮᱜᱼᱟ, ᱟᱜᱼᱥᱟᱨ, ᱠᱷᱟᱱᱰᱟ ᱠᱟᱹᱯᱤ, ᱛᱟᱨᱣᱟᱲᱮ ᱠᱚ ᱞᱟᱥᱮᱨ ᱞᱮᱜᱼᱟ ᱠᱚ, ᱟᱹᱰᱤᱜᱟᱱ ᱡᱤᱣᱤ ᱦᱚᱸᱠᱚ ᱟᱞᱟᱭ ᱞᱮᱜᱼᱟ ᱠᱚ᱾ ᱟᱫᱚ ᱱᱤᱭᱟᱹ ᱫᱷᱟᱣ ᱱᱚᱝᱠᱟ ᱩᱭᱦᱟᱹᱨ ᱤᱧᱟᱹᱜ ᱢᱮᱱᱟᱜᱼᱟ ᱟᱨ ᱜᱚᱢᱠᱮ ᱠᱚᱣᱟᱜ ᱜᱚᱲᱚ ᱛᱮ, ᱩᱱᱠᱩᱣᱟᱜ ᱞᱟᱲᱟᱣᱱᱟ ᱛᱮ ᱱᱚᱣᱟ ᱜᱮ ᱩᱭᱦᱟᱹᱨ ᱢᱮᱱᱟᱜᱼᱟ, ᱱᱤᱛᱚᱜ ᱫᱚ ᱟᱨ ᱠᱷᱟᱱᱰᱟ ᱠᱟᱹᱯᱤ ᱫᱚ ᱵᱟᱝᱞᱮ ᱞᱟᱥᱮᱨᱟ, ᱱᱤᱛᱚᱜ ᱫᱚ ᱚᱞᱪᱤᱠᱤ ᱞᱮ ᱦᱟᱨᱟᱭᱟ, ᱚᱞᱪᱤᱠᱤ ᱞᱮ ᱟᱯᱱᱟᱨᱟ ᱟᱨ ᱟᱞᱮᱭᱟᱜ ᱦᱟᱛᱟᱝ ᱜᱮᱞᱮ ᱞᱟᱥᱮᱨᱟ ᱟᱨ ᱟᱞᱮᱭᱟᱜ ᱱᱚᱱᱚᱞ ᱟᱨ ᱠᱟᱜᱚᱡᱽ ᱠᱚᱞᱚᱢ ᱛᱮ ᱦᱩᱭᱩᱜ ᱠᱟᱱᱟ ᱫᱤᱥᱚᱢ ᱨᱮᱞᱮ ᱞᱟᱹᱲᱦᱟᱹᱭᱟ᱾ ᱡᱟᱦᱟᱸ ᱪᱮ ᱫᱤᱥᱚᱢ ᱨᱮ ᱡᱟᱦᱟᱸ ᱞᱮᱠᱟ ᱰᱚᱠᱴᱚᱨ ᱟᱢᱵᱮᱫᱠᱚᱨ ᱫᱤᱥᱚᱢ ᱡᱟᱠ ᱨᱮ ᱢᱤᱫᱴᱟᱝ ᱟᱹᱱᱟᱹᱨᱤ ᱛᱚᱞ ᱫᱚᱦᱚ ᱠᱮᱜᱼᱟᱭ, ᱥᱚᱝᱵᱤᱫᱷᱟᱱ ᱵᱮᱱᱟᱣ ᱠᱮᱜᱼᱟᱭ, ᱚᱱᱟ ᱟᱹᱱᱟᱹᱨᱤ ᱨᱮᱱᱟᱜ ᱢᱩᱬᱩᱫ ᱟᱹᱭᱫᱟᱹᱨᱤ ᱡᱟᱦᱟᱸ ᱪᱮ ᱡᱟᱹᱛᱤ ᱨᱮᱱᱟᱜ ᱦᱚᱸ, ᱫᱷᱚᱨᱚᱢ ᱨᱮᱱᱟᱜ ᱦᱚᱸ, ᱥᱟᱶᱛᱟ ᱨᱮᱱᱟᱜ ᱦᱚᱸ, ᱚᱞᱚᱜ ᱨᱮᱱᱟᱜ ᱦᱚᱸ, ᱯᱟᱲᱦᱟᱣ ᱨᱮᱱᱟᱜ ᱦᱚᱸ, ᱱᱚᱜᱼᱱᱟ ᱟᱹᱭᱫᱟᱹᱨᱤ ᱦᱟᱥᱚᱞ ᱞᱟᱹᱜᱤᱫ ᱛᱮ, ᱦᱟᱛᱟᱝ ᱞᱟᱥᱮᱨ ᱞᱟᱹᱜᱤᱫ ᱛᱮ ᱱᱩᱠᱩ ᱟᱪᱮᱛ ᱟᱪᱮᱛᱟᱹᱱᱤ ᱠᱚ ᱞᱮ ᱴᱷᱟᱲᱚ ᱢᱤᱫ ᱟᱠᱟᱱᱟ ᱟᱨ ᱛᱮᱦᱮᱧᱟᱜ ᱱᱚᱣᱟ ᱥᱟᱹᱜᱩᱱ ᱢᱟᱦᱟ ᱨᱮ ᱦᱩᱞ ᱢᱟᱦᱟ ᱢᱟᱱᱟᱣ ᱦᱩᱭᱩᱜᱼᱟ᱾ ᱥᱟᱨᱦᱟᱣ ᱟᱹᱰᱤ ᱟᱹᱰᱤ ᱜᱚᱢᱠᱮ᱾ ᱩᱲᱤᱥᱥᱟ ᱯᱚᱱᱚᱛ ᱨᱮᱭᱟᱜ ᱨᱟᱩᱨᱠᱮᱞᱟ ᱨᱮ ᱵᱷᱟᱨᱤ ᱵᱷᱚᱨᱚᱢ ᱥᱟᱞᱟᱜ ᱵᱤᱨ ᱵᱟᱱᱴᱟ ᱦᱩᱞᱜᱟᱹᱨᱤᱭᱟᱹ ᱫᱤᱥᱟᱹᱛᱮ ᱦᱩᱞ ᱢᱟᱦᱟ ᱠᱚ ᱢᱟᱱᱟᱣ ᱯᱟᱞᱟᱣ ᱤᱫᱤ ᱠᱮᱫᱟ ᱯᱚᱱᱰᱤᱛ ᱨᱚᱜᱷᱩᱱᱟᱛᱷ ᱢᱩᱨᱢᱩ ᱚᱞ ᱤᱛᱩᱱ ᱟᱥᱲᱟ ᱪᱟᱢᱯᱟᱜᱟᱲ ᱟᱛᱳ ᱯᱟᱦᱴᱟ ᱠᱷᱚᱱ᱾ ᱟᱥᱟᱢ ᱯᱚᱱᱚᱛ ᱠᱳᱠᱲᱟᱡᱷᱚᱨ ᱡᱮᱞᱟ ᱨᱮᱭᱟᱜ ᱫᱚᱠᱷᱤᱱ ᱰᱚᱵᱨᱟᱜᱟᱸᱣ ᱨᱮᱦᱚᱸ 167 ᱥᱮᱨᱢᱟ ᱨᱮᱱᱟᱜ ᱦᱩᱞ ᱢᱟᱦᱟ ᱠᱚ ᱢᱟᱱᱟᱣ ᱠᱮᱫᱟ᱾ ᱱᱚᱣᱟ ᱦᱩᱞ ᱢᱟᱦᱟ ᱟᱠᱷᱲᱟ ᱫᱚᱠᱚ ᱥᱟᱯᱲᱟᱣ ᱞᱮᱫᱟ ᱰᱚᱵᱨᱟᱜᱟᱸᱣ ᱨᱮᱱ ᱥᱤᱠᱷᱱᱟᱹᱛ ᱟᱨ ᱩᱛᱱᱟᱹᱣ ᱠᱚᱢᱤᱴᱤ᱾ ᱱᱚᱰᱮ ᱢᱟᱨᱟᱝ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱠᱳᱠᱲᱟᱡᱷᱚᱨ ᱜᱚᱵᱷᱚᱨᱱᱢᱮᱱᱴ ᱠᱚᱞᱮᱡᱽ ᱨᱮᱱ ᱯᱨᱚᱯᱷᱮᱥᱚᱨ ᱮᱱᱟᱱᱤᱭᱟᱥ ᱦᱮᱢᱵᱨᱚᱢ, ᱟᱹᱫᱤᱵᱟᱹᱥᱤ ᱥᱮᱵᱟ ᱥᱚᱢᱤᱛᱤ ᱥᱮᱱᱴᱨᱟᱞ ᱠᱚᱢᱤᱴᱤ ᱨᱮᱱ ᱥᱚᱦᱮᱫ ᱢᱚᱱᱳᱡᱤᱛ ᱠᱤᱥᱠᱩ, ᱥᱟᱶᱛᱮ ᱢᱩᱱᱥᱤ ᱠᱤᱥᱠᱩ, ᱢᱟᱪᱮᱛ ᱵᱟᱪᱠᱩ ᱦᱮᱢᱵᱨᱚᱢ, ᱯᱚᱨᱮᱥ ᱴᱩᱰᱩ, ᱜᱟᱨᱵᱩ ᱦᱮᱢᱵᱽᱨᱚᱢ, ᱦᱟᱲᱢᱟ ᱴᱩᱰᱩ, ᱠᱤᱥᱩᱱ ᱦᱮᱢᱵᱽᱨᱚᱢ ᱥᱟᱶᱛᱮ ᱟᱹᱰᱤ ᱟᱭᱢᱟ ᱥᱟᱱᱛᱟᱲ ᱦᱚᱲ ᱠᱚ᱾ ᱦᱟᱥᱟ ᱡᱟᱜᱟᱣ ᱠᱟᱜᱼᱟ᱾ ᱚᱱᱟ ᱦᱤᱥᱟᱹᱵ ᱛᱮ ᱱᱩᱠᱤᱱ ᱫᱚ ᱱᱚᱣᱟ ᱫᱤᱥᱚᱢ ᱨᱮ ᱱᱚᱝᱠᱟ ᱜᱮ ᱟᱹᱠᱤᱱᱟᱜ ᱜᱟᱹᱦᱤᱨ ᱯᱟᱹᱛᱭᱟᱹᱣ ᱛᱟᱦᱮᱸ ᱠᱟᱱᱟ ᱥᱮ ᱠᱮᱴᱮᱡ ᱦᱩᱫᱤᱥ ᱡᱚᱝᱟᱜ ᱛᱟᱦᱮᱸ ᱠᱟᱱᱟ᱾ ᱛᱚ ᱟᱞᱮᱭᱟᱜ ᱦᱚᱭᱛᱳ ᱢᱟᱭᱟᱢ ᱞᱤᱸᱡᱟᱹᱜ ᱨᱮᱦᱚᱸ, ᱡᱤᱣᱤ ᱪᱟᱞᱟᱜ ᱨᱮᱦᱚᱸ, ᱢᱮᱱᱠᱷᱟᱱ ᱟᱞᱮᱭᱟᱜ ᱦᱟᱥᱟ ᱡᱟᱭᱜᱟ ᱫᱚ ᱛᱤᱥ ᱦᱚᱸ ᱵᱟᱝᱞᱮ ᱟᱲᱟᱜᱟ᱾ ᱟᱨ ᱱᱚᱣᱟ ᱫᱤᱥᱚᱢ ᱨᱮ ᱡᱟᱦᱟᱸᱭ ᱠᱚ ᱦᱮᱡ ᱟᱠᱟᱱ, ᱱᱩᱠᱩ ᱟᱨᱡᱚ ᱡᱟᱹᱛᱤ ᱥᱮ ᱤᱝᱨᱮᱡᱽ ᱠᱚ, ᱱᱩᱠᱩ ᱫᱚ ᱟᱹᱰᱤ ᱛᱟᱭᱚᱢ ᱠᱚ ᱦᱮᱡ ᱟᱠᱟᱱᱟ᱾ ᱟᱨ ᱩᱱᱠᱤᱱᱟᱜ ᱦᱩᱫᱤᱥ ᱫᱚ ᱛᱟᱦᱮᱸ ᱠᱟᱱᱟ ᱡᱮᱢᱚᱱ ᱱᱚᱣᱟ ᱫᱤᱥᱚᱢ ᱠᱷᱚᱱ ᱱᱩᱠᱩ ᱫᱟᱹᱲ ᱯᱮ, ᱦᱳᱭ ᱟᱞᱮ ᱞᱮ ᱜᱚᱡᱚᱜᱼᱟ, ᱢᱮᱱᱠᱷᱟᱱ ᱮᱱᱦᱚᱸ ᱵᱟᱞᱮ ᱟᱲᱟᱜᱟ ᱱᱚᱣᱟ ᱦᱟᱥᱟ ᱫᱚ᱾ ᱱᱚᱣᱟ ᱜᱮ ᱱᱩᱠᱤᱱᱟᱜ ᱡᱟᱹᱥᱛᱤ ᱫᱚ᱾ ᱱᱚᱣᱟ ᱦᱩᱞ ᱞᱟᱲᱟᱣᱱᱟ ᱨᱮ ᱛᱚ ᱟᱵᱚ ᱥᱟᱱᱛᱟᱲ ᱠᱚᱣᱟᱜ ᱥᱮ ᱟᱹᱫᱤᱵᱟᱹᱥᱤ ᱠᱚᱣᱟᱜ ᱚᱱᱠᱟ ᱪᱮᱫ ᱚᱨᱡᱚ ᱧᱟᱢ ᱠᱟᱱᱟ ᱥᱮ ᱪᱮᱫ? ᱦᱮᱸ, ᱱᱚᱣᱟ 1855 ᱨᱮᱭᱟᱜ ᱡᱟᱦᱟᱸ ᱥᱤᱫᱟᱹ ᱠᱟᱹᱱᱦᱩ ᱛᱟᱹᱠᱤᱱᱟᱜ ᱦᱩᱞ ᱛᱮ, ᱛᱚ ᱱᱚᱣᱟ ᱞᱟᱹᱲᱦᱟᱹᱭ ᱨᱮᱭᱟᱜ ᱵᱚᱛᱚᱨ ᱛᱮ ᱤᱝᱨᱮᱡᱽ ᱥᱚᱨᱠᱟᱨ ᱫᱚ 1855 ᱨᱮᱭᱟᱜ 22 ᱰᱤᱥᱮᱢᱵᱚᱨ ᱦᱤᱞᱳᱜ ᱢᱟᱱᱮ ᱥᱟᱱᱛᱟᱞ ᱯᱟᱨᱜᱟᱱᱟ ᱫᱤᱥᱚᱢ ᱢᱟᱱᱮ ᱠᱟᱹᱱᱩᱱᱮ ᱵᱮᱱᱟᱣ ᱠᱮᱫᱟ᱾ ᱟᱨ ᱱᱚᱣᱟ ᱠᱟᱹᱱᱩᱱ ᱛᱮᱫᱚ ᱱᱚᱣᱟ ᱜᱮ ᱵᱩᱡᱷᱟᱹᱣ ᱦᱚᱪᱚ ᱠᱟᱜᱼᱟ, ᱢᱟᱱᱮ ᱥᱟᱱᱛᱟᱞ ᱠᱚᱣᱟᱜ ᱦᱟᱥᱟ ᱡᱟᱭᱜᱟ ᱫᱚ ᱮᱴᱟᱜ ᱡᱟᱹᱛᱤ ᱠᱚ, ᱪᱷᱟᱹᱛᱤᱠ ᱡᱟᱹᱛᱤ ᱠᱚ ᱵᱟᱠᱚ ᱠᱤᱨᱤᱧ ᱫᱟᱲᱮᱭᱟᱜᱼᱟ᱾ ᱱᱚᱣᱟ ᱟᱹᱫᱤᱵᱟᱹᱥᱤ ᱥᱮ ᱥᱟᱱᱛᱟᱞ ᱠᱚᱣᱟᱜ ᱱᱚᱣᱟ ᱠᱟᱹᱱᱩᱱ ᱛᱮᱫᱚ ᱦᱟᱥᱟ ᱡᱟᱭᱜᱟ ᱵᱟᱧᱪᱟᱣ ᱛᱟᱦᱮᱱᱟ, ᱨᱚᱠᱷᱟ ᱛᱟᱦᱮᱱᱟ᱾ ᱮᱴᱟᱜ ᱢᱟᱦᱟᱡᱚᱱ ᱠᱚ, ᱮᱴᱟᱜ ᱡᱟᱹᱛᱤ ᱠᱚ ᱵᱟᱠᱚ ᱠᱤᱨᱤᱧ ᱟᱹᱠᱷᱨᱤᱧ, ᱵᱟᱠᱚ ᱠᱤᱨᱤᱧ ᱫᱟᱲᱮᱭᱟᱜᱼᱟ ᱢᱮᱱᱛᱮ᱾ ᱟᱫᱚ ᱱᱚᱣᱟ ᱜᱮ ᱢᱤᱫᱴᱮᱡ ᱨᱟᱹᱥᱠᱟᱹ ᱨᱮᱱᱟᱜ᱾ ᱢᱮᱱᱠᱷᱟᱱ ᱱᱤᱭᱟᱹ ᱫᱩᱠ ᱵᱮᱲᱟ ᱨᱮ ᱥᱮ ᱱᱚᱣᱟ ᱦᱩᱞ ᱢᱟᱦᱟ ᱵᱮᱲᱟ ᱨᱮ ᱱᱤᱭᱟᱹ ᱢᱤᱫᱴᱮᱡ ᱠᱩᱠᱞᱤ ᱨᱟᱠᱟᱵᱚᱜ ᱠᱟᱱᱟ, ᱪᱟᱞᱟᱣᱮᱱ ᱥᱮᱨᱢᱟ ᱡᱟᱦᱟᱸ ᱫᱚ ᱥᱤᱫᱟᱹ ᱠᱟᱹᱱᱦᱩ ᱛᱟᱠᱚᱨᱮᱱ ᱵᱚᱝᱥᱚ ᱨᱟᱢᱮᱥᱣᱚᱨ ᱢᱩᱨᱢᱩ ᱚᱠᱚᱭ ᱠᱚ ᱜᱚᱡ ᱠᱮᱫᱮᱭᱟ, ᱛᱮᱦᱮᱧ ᱫᱷᱟᱹᱵᱤᱡ CBI ᱡᱟᱸᱪ ᱵᱟᱝ ᱦᱩᱭ ᱠᱟᱱᱟ, ᱛᱚ ᱱᱚᱣᱟ ᱨᱮ ᱪᱮᱫ ᱮᱢ ᱢᱮᱱ ᱠᱮᱭᱟ? ᱦᱮᱸ, ᱱᱚᱣᱟ ᱨᱮ ᱟᱵᱚ ᱟᱹᱰᱤ ᱢᱟᱨᱟᱝ ᱫᱩᱠ ᱨᱮᱭᱟᱜ ᱠᱟᱛᱷᱟ ᱠᱟᱱ ᱜᱮᱭᱟ᱾ ᱪᱟᱞᱟᱣᱮᱱ 2020 ᱥᱟᱞ ᱨᱮ 12 ᱡᱩᱱ ᱡᱮᱞᱮᱠᱟ ᱱᱩᱭ ᱥᱤᱫᱟᱹ ᱠᱟᱹᱱᱦᱩ ᱛᱟᱠᱚ ᱵᱚᱝᱥᱚ ᱨᱮᱱ ᱨᱟᱢᱮᱥᱣᱚᱨ ᱢᱩᱨᱢᱩ ᱠᱚ ᱜᱚᱡ ᱠᱮᱫᱮᱭᱟ, ᱱᱚᱣᱟ ᱟᱹᱰᱤ ᱢᱟᱨᱟᱝ ᱫᱩᱠ ᱨᱮᱭᱟᱜ ᱠᱟᱛᱷᱟ ᱠᱟᱱ ᱜᱮᱭᱟ᱾ ᱟᱨ ᱡᱮᱞᱮᱠᱟ ᱚᱸᱰᱮ ᱡᱷᱟᱲᱠᱷᱚᱸᱰ ᱨᱮ ᱱᱤᱛ ᱵᱚ ᱢᱮᱱ ᱠᱮᱭᱟ, ᱢᱟᱱᱮ ᱦᱚᱲ ᱜᱮ ᱥᱤᱨᱟᱹ ᱢᱚᱱᱛᱨᱤ, ᱢᱟᱱᱮ ᱢᱩᱠᱠᱷᱚ ᱢᱚᱱᱛᱨᱤ ᱦᱚᱸ, ᱤᱱᱟᱹ ᱠᱟᱛᱮ ᱨᱟᱡᱽᱡᱚᱯᱟᱞ ᱦᱚᱸ ᱦᱚᱲ ᱜᱮ᱾ ᱟᱨ ᱥᱤᱫᱟᱹ ᱠᱟᱹᱱᱦᱩ ᱛᱟᱠᱚ ᱵᱚᱝᱥᱚ ᱨᱮᱱ ᱜᱮ ᱡᱩᱫᱤ ᱛᱤᱦᱤᱧ ᱡᱩᱫᱤ ᱱᱩᱠᱩ ᱢᱟᱱᱮ ᱪᱮᱫ ᱠᱚ ᱢᱮᱱᱟ, ᱱᱮᱭᱟᱭ ᱥᱮ ᱥᱟᱱᱛᱤ ᱵᱟᱠᱚ ᱧᱟᱢ ᱠᱷᱟᱡ, ᱛᱚᱵᱮ ᱟᱵᱚ ᱠᱚ ᱞᱮᱠᱟᱱ ᱦᱚᱲ ᱟᱨ ᱧᱟᱢ ᱨᱮᱭᱟᱜ ᱫᱚ ᱪᱮᱫ ᱠᱟᱛᱷᱟ ᱢᱮᱱᱟᱜᱼᱟ? ᱟᱫᱚ ᱱᱚᱣᱟ ᱫᱚ ᱢᱤᱫ ᱞᱮᱠᱟᱛᱮ ᱢᱮᱱ ᱜᱟᱱᱚᱜᱼᱟ, ᱢᱟᱱᱮ ᱥᱚᱨᱠᱟᱨ ᱥᱮᱫ ᱮᱢ ᱰᱷᱮᱞᱠᱟ ᱪᱟᱯᱟᱫ ᱜᱚᱫ ᱠᱟᱜ ᱨᱮᱦᱚᱸ ᱵᱟᱝ ᱜᱟᱱᱚᱜ ᱠᱟᱱᱟ, ᱥᱮ ᱢᱤᱫ ᱞᱮᱠᱟ ᱫᱚ ᱜᱟᱱᱚᱜ ᱜᱮᱭᱟ᱾ ᱡᱮᱞᱮᱠᱟ ᱱᱚᱰᱮ ᱦᱚᱲ ᱜᱮ ᱡᱩᱫᱤ ᱱᱤᱛᱚᱜ ᱢᱩᱠᱠᱷᱚᱢᱚᱱᱛᱨᱤ ᱢᱮᱱᱟᱭᱟ, ᱨᱟᱡᱽᱡᱚᱯᱟᱞ ᱦᱚᱸ ᱦᱚᱲ ᱜᱮ ᱢᱮᱱᱟᱭᱟ, ᱛᱚ ᱱᱚᱣᱟ ᱥᱤᱵᱤᱟᱭ ᱡᱟᱸᱪ ᱱᱤᱛ ᱦᱟᱹᱵᱤᱡ ᱛᱮ ᱵᱟᱝ ᱦᱩᱭ ᱠᱟᱱᱟ᱾ ᱟᱨ ᱟᱵᱚ ᱛᱟᱞᱟᱨᱮ ᱱᱚᱜᱼᱚᱭ ᱡᱮ ᱡᱩᱢᱤᱫ ᱵᱟᱹᱱᱩᱜ, ᱛᱮᱦᱮᱧ ᱡᱮᱞᱮᱠᱟ ᱟᱵᱚ ᱥᱤᱫᱩ ᱠᱟᱹᱱᱦᱩ ᱛᱟᱹᱠᱤᱱ ᱫᱚ ᱡᱮᱞᱮᱠᱟ ᱡᱷᱟᱲᱠᱷᱚᱸᱰ ᱨᱟᱡᱽ ᱨᱮ ᱱᱤᱛᱚᱜ ᱵᱷᱚᱜᱽᱱᱟᱰᱤ ᱟᱛᱳ ᱨᱮ ᱚᱸᱰᱮ ᱦᱩᱞ ᱠᱤᱱ ᱤᱭᱟᱹ ᱞᱮᱫᱟ, ᱢᱮᱱᱠᱷᱟᱱ ᱟᱵᱚ ᱛᱮᱦᱮᱧ ᱦᱚᱸ ᱟᱵᱚ ᱵᱚ ᱢᱮᱱᱫᱟ ᱟᱵᱚᱨᱮᱱ ᱦᱚᱲ ᱠᱟᱱᱟ ᱠᱤᱱ, ᱟᱵᱚᱨᱮᱱ ᱢᱤᱫ ᱵᱚᱝᱥᱚ ᱠᱟᱱᱟ ᱵᱚ, ᱢᱤᱫ ᱯᱤᱞᱪᱩ ᱜᱟᱲᱟ ᱠᱟᱱᱟ ᱵᱚ, ᱚᱱᱟ ᱦᱤᱥᱟᱹᱵ ᱛᱮ ᱛᱮᱦᱮᱧ ᱟᱵᱚ ᱟᱥᱟᱢ ᱨᱮᱦᱚᱸ ᱵᱚ ᱢᱟᱱᱟᱣᱮᱫ ᱠᱟᱱᱟ᱾ ᱢᱮᱱᱠᱷᱟᱱ ᱱᱚᱣᱟ ᱢᱤᱫ ᱫᱚᱢ ᱨᱮ ᱜᱚᱴᱟ ᱛᱟᱨᱠᱩᱜ ᱨᱮᱭᱟᱜ ᱡᱟᱹᱨᱩᱲ ᱛᱟᱦᱮᱸ ᱠᱟᱱᱟ ᱜᱚᱴᱟ ᱵᱷᱟᱨᱚᱛ ᱫᱤᱥᱚᱢ ᱨᱮ᱾ ᱛᱚᱵᱮ ᱟᱹᱱᱤᱡ ᱡᱷᱟᱲᱠᱷᱚᱸᱰ ᱥᱚᱨᱠᱟᱨ ᱦᱚᱸᱭ ᱢᱮᱱ ᱠᱮᱭᱟ, ᱵᱟᱝ, ᱱᱤᱛᱚᱜ ᱫᱚ ᱱᱚᱣᱟ ᱥᱤᱵᱤᱟᱭ ᱡᱟᱸᱪ ᱛᱮᱜᱮ ᱦᱩᱭᱩᱜᱼᱟ᱾ ᱦᱩᱭ ᱫᱟᱲᱮᱭᱟᱜᱼᱟ ᱱᱚᱣᱟ ᱵᱷᱤᱛᱨᱤ ᱨᱮ ᱪᱮᱫ ᱪᱚ ᱩᱱᱠᱩᱣᱟᱜ ᱥᱚᱲᱚᱡᱚᱱᱛᱨᱚ ᱦᱩᱭ ᱠᱟᱛᱮ ᱠᱚ ᱱᱚᱝᱠᱟᱱᱟᱜ ᱡᱚᱞᱦᱟ ᱠᱚ ᱟᱹᱰᱤ ᱞᱮᱠᱟ ᱱᱤᱛ ᱦᱚᱸ ᱠᱟᱛᱷᱟ ᱟᱸᱡᱚᱢᱚᱜ ᱠᱟᱱ ᱜᱮᱭᱟ᱾ ᱡᱮᱞᱮᱠᱟ ᱛᱤᱱᱟᱹᱜ ᱥᱟᱞ ᱨᱮᱪᱚᱝ ᱵᱟᱹᱧ ᱫᱤᱥᱟᱹᱭᱮᱫᱟ, ᱥᱤᱫᱩ ᱠᱟᱹᱱᱦᱩ ᱛᱟᱹᱠᱤᱱᱟᱜ ᱱᱩᱠᱤᱱᱟᱜ ᱚᱸᱰᱮ ᱢᱩᱨᱛᱤ ᱦᱚᱸ ᱢᱤᱫᱴᱮᱡ ᱩᱱᱤ ᱛᱤ ᱠᱚ ᱨᱟᱹᱯᱩᱫ ᱧᱚᱜ ᱞᱮᱫ ᱛᱟᱭᱟ᱾ ᱟᱫᱚ ᱱᱚᱜᱼᱚ ᱱᱚᱣᱟ ᱠᱚ ᱪᱮᱛᱟᱱ ᱨᱮ ᱟᱵᱚ ᱯᱨᱚᱛᱤᱵᱟᱫ ᱵᱟᱵᱚ ᱨᱟᱠᱟᱵ ᱫᱟᱲᱮᱭᱟᱜ ᱠᱟᱱ, ᱱᱚᱣᱟ ᱫᱚ ᱢᱤᱫᱴᱮᱡ ᱟᱵᱚᱣᱟᱜ ᱦᱚᱸ ᱢᱟᱱᱮ ᱵᱟᱝ ᱡᱩᱢᱤᱫ ᱠᱟᱨᱚᱱ ᱠᱟᱱᱟ᱾ ᱟᱨ ᱵᱟᱝᱠᱷᱟᱱ ᱢᱤᱫ ᱫᱷᱟᱣ ᱨᱮ ᱯᱩᱨᱟᱹ ᱵᱷᱟᱨᱚᱛ ᱨᱮᱱ ᱵᱚᱱ ᱛᱟᱨᱠᱩ ᱞᱮᱠᱷᱟᱱ, ᱛᱚᱵᱮ ᱟᱥᱟᱢ ᱥᱚᱨᱠᱟᱨ ᱦᱳᱠ ᱥᱮ ᱡᱷᱟᱲᱠᱷᱚᱸᱰ ᱥᱚᱨᱠᱟᱨ ᱦᱳᱠ ᱥᱮ ᱵᱮᱝᱜᱚᱞ ᱥᱚᱨᱠᱟᱨ ᱦᱳᱠ ᱥᱮ ᱩᱲᱤᱥᱥᱟ ᱨᱮᱱ ᱢᱟᱱᱮ ᱢᱩᱠᱠᱷᱚᱢᱚᱱᱛᱨᱤ ᱦᱳᱠ, ᱯᱩᱨᱟᱹ ᱵᱷᱟᱨᱚᱛ ᱨᱮᱱ ᱯᱨᱚᱫᱷᱟᱱ ᱢᱚᱱᱛᱨᱤ ᱦᱳᱠ, ᱢᱟᱱᱮ ᱢᱤᱫ ᱫᱷᱟᱣ ᱨᱮ ᱱᱚᱝᱠᱟ ᱵᱚ ᱛᱟᱨᱠᱚ ᱞᱮᱠᱷᱟᱱ ᱩᱱᱠᱩ ᱦᱚᱸᱠᱚ ᱵᱚᱛᱚᱨ ᱩᱛᱟᱹᱨᱚᱜᱼᱟ, ᱵᱟᱝ ᱱᱤᱛᱚᱜ ᱱᱩᱠᱩ ᱥᱟᱱᱛᱟᱲ ᱠᱚ ᱥᱮ ᱟᱹᱫᱤᱵᱟᱹᱥᱤ ᱠᱚ ᱱᱤᱛ ᱠᱚ ᱡᱩᱢᱤᱫ ᱮᱱᱟ, ᱟᱨ ᱱᱤᱛ ᱫᱚ ᱱᱩᱠᱩ ᱪᱮᱛᱟᱱ ᱨᱮ ᱢᱟᱱᱮ ᱚᱱᱠᱟᱱᱟᱜ ᱠᱚᱪᱞᱚᱱ ᱥᱮ ᱚᱛᱛᱟᱪᱟᱨ ᱫᱚ ᱵᱟᱝ ᱪᱟᱞᱟᱜᱼᱟ, ᱱᱤᱛ ᱫᱚ ᱵᱟᱵᱚ ᱫᱟᱲᱮᱭᱟᱜᱼᱟ᱾ ᱛᱚ ᱱᱤᱭᱟᱹ ᱚᱠᱛᱚ ᱨᱮ ᱢᱤᱫᱴᱮᱱ ᱱᱚᱝᱠᱟᱱ ᱚᱵᱷᱟᱵᱽ ᱧᱮᱞᱚᱜ ᱠᱟᱱᱟ, ᱟᱵᱚ ᱟᱹᱫᱤᱵᱟᱹᱥᱤ ᱠᱚ ᱛᱟᱞᱟᱨᱮ ᱡᱩᱢᱤᱫ ᱵᱟᱹᱱᱩᱜᱼᱟ ᱢᱮᱱᱛᱮ ᱟᱢᱮᱢ ᱵᱷᱟᱹᱵᱤᱛᱚᱜᱼᱟ ᱥᱮ ᱪᱮᱫ? ᱦᱮᱸ, ᱡᱩᱢᱤᱫ ᱵᱟᱹᱱᱩᱜᱼᱟ, ᱱᱚᱣᱟ ᱦᱚᱸ ᱵᱩᱡᱷᱟᱹᱜ ᱠᱟᱱ ᱜᱮᱭᱟ, ᱥᱮ ᱢᱤᱫ ᱞᱮᱠᱟ ᱫᱚ ᱢᱮᱱ ᱜᱟᱱᱚᱜ ᱜᱮᱭᱟ᱾ ᱡᱩᱢᱤᱫ ᱛᱟᱦᱮᱱ ᱠᱷᱟᱱ ᱦᱩᱱᱟᱹᱝ ᱪᱮᱫᱟᱜ ᱛᱚᱵᱮ ᱩᱱᱤ ᱨᱟᱢᱮᱥᱣᱚᱨ ᱢᱩᱨᱢᱩ ᱠᱚ ᱜᱚᱡ ᱠᱮᱫᱮᱭᱟ, ᱵᱟᱵᱚ ᱤᱭᱟᱹ ᱫᱟᱲᱮᱭᱟᱫᱟ? ᱱᱚᱣᱟ ᱨᱮᱫᱚ ᱪᱮᱫ ᱟᱵᱚᱣᱟᱜ ᱫᱚ ᱫᱩᱠ ᱵᱟᱹᱱᱩᱜᱼᱟ ᱥᱮ ᱪᱮᱫ? ᱦᱮᱸ? ᱱᱚᱣᱟ ᱢᱤᱫᱴᱮᱡ ᱵᱮᱡᱩᱢᱤᱫ ᱞᱮᱠᱟ ᱧᱮᱞᱚᱜ ᱠᱟᱱᱟ᱾ ᱟᱨ ᱱᱚᱰᱮ ᱱᱚᱝᱠᱟ ᱵᱩᱡᱷᱟᱹᱜ ᱠᱟᱱᱟ, ᱦᱳᱭᱛᱳ ᱟᱵᱚ ᱵᱚ ᱢᱮᱱ ᱫᱟᱲᱮ ᱠᱮᱭᱟ, ᱡᱮᱞᱮᱠᱟ ᱨᱟᱢᱮᱥᱣᱚᱨ ᱢᱩᱨᱢᱩ ᱫᱚ ᱡᱷᱟᱲᱠᱷᱚᱸᱰ ᱨᱮᱱ ᱠᱟᱱᱟᱭ, ᱚᱸᱰᱮ ᱠᱚ ᱜᱚᱡ ᱠᱮᱫᱮᱭᱟ᱾ ᱟᱥᱟᱢ ᱨᱮᱱ ᱫᱚ ᱩᱱ ᱥᱚᱢᱚᱭ ᱦᱚᱭᱛᱳ ᱵᱚ ᱡᱟᱹᱯᱤᱫ ᱟᱠᱟᱫ ᱛᱟᱦᱮᱸ ᱠᱟᱱᱟ᱾ ᱟᱵᱚ ᱢᱮᱱᱫᱟ, "ᱦᱳᱭ, ᱨᱟᱢᱮᱥᱣᱚᱨ ᱢᱩᱨᱢᱩ ᱠᱚ ᱜᱚᱡ ᱠᱮᱫᱮᱭᱟ᱾ ᱨᱟᱢᱮᱥᱣᱚᱨ ᱢᱩᱨᱢᱩ ᱢᱟᱱᱮ ᱤᱧ ᱦᱚᱸᱧ ᱢᱩᱨᱢᱩ ᱠᱟᱱᱟ, ᱤᱧ ᱦᱚᱸᱠᱚ ᱜᱚᱡ ᱠᱤᱫᱤᱧ ᱞᱮᱠᱟ ᱢᱮᱱ ᱜᱟᱱᱚᱜᱼᱟ᱾ ᱦᱮᱸ? ᱟᱢ ᱦᱚᱸ ᱠᱚ ᱜᱚᱡ ᱠᱮᱫ ᱢᱮ ᱞᱮᱠᱟ᱾" ᱚᱱᱟ ᱨᱮᱫᱚ ᱚᱱᱟᱛᱮ ᱡᱷᱟᱲᱠᱷᱚᱸᱰ, ᱵᱮᱝᱜᱚᱞ, ᱵᱤᱦᱟᱨ, ᱩᱲᱤᱥᱥᱟ, ᱟᱥᱟᱢ ᱨᱮᱭᱟᱜ ᱠᱟᱛᱷᱟ ᱫᱚ ᱵᱟᱢ ᱢᱮᱱ ᱫᱟᱲᱮᱭᱟᱜ ᱠᱟᱱᱟ, ᱱᱚᱣᱟ ᱫᱚ ᱯᱩᱨᱟᱹ ᱵᱷᱟᱨᱚᱛ ᱨᱮᱭᱟᱜ ᱠᱟᱛᱷᱟ᱾ ᱟᱨᱦᱚᱸ ᱡᱩᱢᱤᱫᱚᱜ ᱫᱚ ᱟᱞᱜᱟᱣ ᱠᱟᱱᱟ, ᱮᱱᱛᱮ ᱱᱮᱴ ᱨᱮᱭᱟᱜ ᱯᱷᱮᱥᱤᱞᱤᱴᱤ ᱦᱩᱭᱱᱟ ᱥᱮ ᱢᱳᱵᱟᱭᱤᱞ ᱠᱚ ᱨᱮᱭᱟᱜ ᱯᱷᱮᱥᱤᱞᱤᱴᱤ ᱛᱮᱦᱚᱸ ᱛᱮᱦᱮᱧ ᱵᱚᱱ, ᱟᱵᱚ ᱵᱚᱱ ᱤᱭᱟᱹ ᱫᱟᱲᱮᱭᱟᱜ ᱠᱟᱱᱟ᱾ ᱟᱨ ᱚᱱᱟᱜᱮ ᱟᱞᱮ ᱱᱚᱰᱮ ᱵᱤᱥᱮᱥ ᱠᱟᱭᱛᱮ ᱟᱥᱟᱢ ᱨᱮᱱ ᱫᱚ ᱱᱩᱱᱟᱹᱜ ᱠᱚᱪᱞᱚᱱ ᱨᱮ ᱢᱮᱱᱟᱜ ᱞᱮᱭᱟ ᱡᱮ ᱥᱚᱨᱠᱟᱨ ᱱᱤᱛ ᱫᱷᱟᱹᱵᱤᱡ ST ᱡᱟᱦᱟᱱᱟᱜ ᱚᱱᱠᱟᱱᱟᱜ ᱫᱚ ᱵᱟᱭ ᱞᱩᱛᱩᱨ ᱠᱟᱣᱫᱟ ᱛᱟᱞᱮᱭᱟ᱾ ᱩᱱᱟᱹᱜ ᱫᱤᱱ ᱠᱷᱚᱱ ᱟᱞᱮ ᱞᱮ ᱨᱟᱜ ᱥᱟᱰᱮᱫᱟ, ᱮᱱᱦᱚᱸ ᱵᱟᱭ ᱞᱩᱛᱩᱨ ᱠᱟᱣᱫᱟ ᱛᱟᱞᱮᱭᱟ᱾ ᱤᱱᱟᱹᱜᱮ ᱤᱧᱟᱹᱜ ᱱᱮᱦᱚᱨ, ᱡᱮᱢᱚᱱ ᱟᱞᱮ ᱟᱥᱟᱢ ᱨᱮᱱ ᱠᱚ ᱞᱟᱹᱜᱤᱫ ᱡᱮᱢᱚᱱ ᱡᱷᱟᱲᱠᱷᱚᱸᱰ ᱨᱮᱱ ᱦᱚᱸᱠᱚ ᱨᱟᱜ ᱟᱞᱮ, ᱟᱨ ᱩᱲᱤᱥᱥᱟ ᱨᱮᱱ ᱠᱚ ᱦᱚᱸᱠᱚ ᱨᱟᱜ ᱟᱞᱮᱱ, ᱟᱨ ᱛᱤᱱᱟᱹᱜ ᱦᱮᱱᱟᱜ ᱠᱚ, ᱡᱮᱢᱚᱱ ᱟᱞᱮ ᱟᱥᱟᱢ ᱠᱚ ᱞᱟᱹᱜᱤᱫ ᱦᱚᱸ ᱱᱚᱣᱟ ᱥᱤᱠᱨᱤᱛᱤ ᱡᱮᱢᱚᱱ ᱟᱥᱟᱢ ᱥᱚᱨᱠᱟᱨ ᱥᱮᱫ ᱛᱮ ᱟᱞᱮ ᱞᱮ ᱧᱟᱢ ᱤᱫᱤ ᱫᱟᱲᱮᱭᱟᱜ, ᱚᱱᱟ ᱡᱩᱢᱤᱫᱚᱜ ᱞᱟᱹᱜᱤᱫ ᱡᱚᱛᱚᱧ ᱱᱮᱦᱚᱨ ᱟᱠᱚ ᱠᱟᱱᱟ᱾ ᱚᱱᱟᱜᱮ ᱟᱞᱮ ᱞᱮ ᱠᱷᱚᱡᱚᱜ ᱠᱟᱱᱟ, ᱡᱮᱢᱚᱱ ᱟᱞᱮ ᱦᱚᱸ ᱠᱚ ᱜᱚᱲᱚ ᱟᱞᱮ ᱛᱮ ᱟᱞᱮ ᱦᱚᱸᱞᱮ ᱵᱷᱟᱨᱚᱛ ᱵᱚᱨᱥᱚ ᱨᱮᱱ ᱢᱤᱫᱴᱮᱡ ᱥᱚᱝᱵᱤᱫᱷᱟᱱ ᱨᱮᱱ ᱦᱚᱲ ᱠᱟᱱᱟ ᱢᱮᱱᱛᱮ ᱞᱮ ᱫᱤᱠᱟᱹᱣ ᱫᱟᱲᱮᱭᱟᱜ ᱢᱮᱱᱛᱮ ᱞᱮ ᱟᱥᱚᱜ ᱠᱟᱱᱟ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾